ᱜᱮ ᱥᱟᱹᱜᱩᱱ ᱡᱚᱦᱟᱨ᱾ ᱱᱚᱣᱟ ᱵᱞᱚᱜ ᱵᱷᱤᱰᱤᱭᱳ ᱨᱮ ᱫᱮᱵᱽᱥᱩ ᱢᱮᱞᱟ ᱨᱮ ᱱᱤᱛᱚᱜ ᱫᱚ ᱢᱮᱱᱟᱜ ᱞᱮᱭᱟ ᱟᱨ ᱫᱚᱢᱮ ᱦᱚᱲ ᱠᱚ ᱰᱷᱮᱨ ᱟᱠᱟᱱᱟ, ᱯᱩᱨᱟᱹ ᱵᱷᱤᱲᱚ ᱟᱠᱟᱱᱟ ᱠᱚ᱾ ᱱᱩᱠᱩ ᱯᱮ ᱧᱮᱞ ᱫᱟᱲᱮᱭᱟᱠᱚ ᱠᱟᱱᱟ ᱟᱨ ᱦᱟᱱᱛᱮ ᱦᱟᱸᱜ ᱞᱮ ᱫᱮᱠᱷᱟᱣ ᱯᱮᱭᱟ, ᱞᱟᱭᱤᱱ ᱨᱮ ᱛᱟᱦᱮᱱ ᱛᱟᱵᱚᱱ ᱯᱮ᱾ ᱱᱚᱣᱟ ᱫᱚ ᱫᱮᱵᱽᱥᱩᱲ ᱢᱚᱱᱫᱤᱨ ᱠᱟᱱᱟ᱾ ᱱᱚᱣᱟ ᱢᱚᱱᱫᱤᱨ ᱫᱚ ᱧᱩᱛᱩᱢ ᱦᱩᱭᱩᱜ ᱠᱟᱱᱟ ᱵᱩᱫᱽᱫᱷᱮᱥᱚᱨᱟᱭᱚ ᱢᱚᱱᱫᱤᱨ᱾ ᱱᱚᱣᱟ ᱢᱚᱱᱫᱤᱨ ᱨᱮᱫᱚ ᱢᱟᱱᱮ ᱱᱩᱭ ᱵᱚᱸᱜᱟ ᱫᱚ ᱚᱯᱮᱞ ᱞᱮᱱ ᱛᱟᱦᱮᱸᱜ ᱮ ᱯᱟᱛᱟᱞᱯᱩᱨᱤ ᱠᱷᱚᱱ᱾ ᱱᱩᱭ ᱫᱚ ᱥᱟᱱᱛᱟᱲ ᱠᱚᱭᱤᱡ ᱵᱚᱸᱜᱟ ᱠᱟᱱᱟᱭ ᱟᱨ ᱱᱩᱭ ᱫᱚ ᱯᱩᱨᱟᱹ ᱡᱤᱱᱛᱟᱹ ᱵᱚᱸᱜᱟ ᱠᱟᱱ ᱛᱟᱦᱮᱸᱜ ᱮ᱾ ᱱᱚᱣᱟ ᱨᱮᱱᱟᱜ ᱤᱛᱤᱦᱟᱥ ᱵᱚᱱ ᱵᱟᱰᱟᱭ ᱧᱚᱜᱟ᱾ ᱟᱨ ᱱᱚᱜᱼᱚᱭ ᱢᱮᱞᱟ ᱡᱟᱦᱟᱸ ᱯᱮ ᱧᱮᱞᱮᱫ ᱛᱟᱵᱚᱱᱟ, ᱱᱚᱣᱟ ᱢᱟ ᱱᱤᱛᱚᱜ ᱟᱹᱰᱤ ᱥᱮᱬᱟ ᱠᱚ ᱵᱟᱹᱭᱥᱟᱹᱣ ᱟᱠᱟᱫᱼᱟ᱾ ᱱᱚᱰᱮ 4-5 ᱜᱷᱚᱱᱴᱟ ᱫᱟᱬᱟ ᱞᱮᱱᱟ ᱦᱟᱸᱜ ᱵᱟᱰᱟᱭᱚᱜᱼᱟ᱾ ᱛᱚ ᱱᱚᱣᱟ ᱢᱮᱞᱟ ᱫᱚ ᱦᱩᱭᱩᱜ ᱠᱟᱱᱟ Tribal Folk Festival, All India Tribal Folk Festival ᱠᱟᱱᱟ, ᱢᱟᱱᱮ ᱟᱹᱫᱤᱵᱟᱹᱥᱤ ᱞᱳᱠᱚ ᱢᱚᱦᱳᱛᱥᱚᱵ ᱠᱟᱱᱟ ᱱᱚᱣᱟ ᱫᱚ᱾ ᱱᱚᱣᱟ ᱤᱫᱤ ᱠᱟᱛᱮ ᱡᱟᱹᱥᱛᱤ ᱵᱚᱱ ᱵᱟᱲᱟᱭᱟ ᱱᱚᱰᱮᱱᱤᱡ ᱚᱠᱚᱭ ᱯᱨᱮᱥᱤᱰᱮᱱᱴ ᱢᱮᱱᱟᱭᱟ ᱜᱷᱚᱱᱚᱥᱭᱟᱢ ᱢᱩᱨᱢᱩ, ᱩᱱᱤ ᱥᱟᱞᱟᱜ ᱦᱟᱸᱜ ᱨᱚᱯᱚᱲ ᱟᱵᱚᱱ ᱟᱨ ᱩᱱᱤ ᱵᱚᱱ ᱠᱩᱞᱤᱭᱮᱭᱟ ᱱᱚᱣᱟ ᱴᱨᱟᱭᱵᱟᱞ ᱠᱚ ᱞᱟᱹᱜᱤᱫ ᱪᱮᱫ ᱯᱷᱮᱥᱤᱞᱤᱴᱤ ᱦᱮᱱᱟᱜᱼᱟ ᱟᱨ ᱪᱮᱫ ᱵᱟᱝᱟ᱾ ᱢᱟ ᱛᱚᱵᱮ ᱚᱱᱟ ᱵᱚᱱ ᱟᱸᱡᱚᱢ ᱞᱮᱜᱮ ᱟᱡᱟᱜ ᱢᱚᱪᱟ ᱠᱷᱚᱱ, ᱛᱟᱨᱯᱚᱨᱮ ᱡᱟᱦᱟᱱᱟᱜ ᱫᱚᱵᱚᱱ ᱧᱮᱞᱟ ᱦᱟᱸᱜ᱾ ᱢᱤᱫᱴᱮᱡ ᱟᱹᱫᱤᱵᱟᱹᱥᱤ ᱢᱮᱞᱟ ᱦᱩᱭᱩᱜ ᱢᱟ, ᱟᱹᱞᱤᱧᱟᱜ ᱞᱚᱠᱠᱷᱚ ᱫᱚ ᱱᱚᱣᱟ ᱠᱟᱱᱟ ᱱᱤᱡ᱾ ᱛᱚ ᱚᱱᱟ ᱫᱚ ᱴᱨᱟᱭᱵᱟᱞ ᱠᱚᱨᱮ ᱱᱩᱠᱩ ᱡᱮ ᱦᱮᱱᱰᱤᱠᱮᱯᱰ ᱜᱤᱫᱽᱨᱟᱹ ᱡᱟᱦᱟᱸ ᱢᱮᱱᱟᱜ ᱠᱚᱣᱟ ᱥᱟᱨᱟ ᱵᱷᱟᱨᱚᱛ ᱵᱚᱨᱥᱚ ᱨᱮ, ᱱᱚᱣᱟ ᱫᱚ ᱦᱮᱱᱰᱤᱠᱮᱯᱰ ᱥᱚᱝᱜᱚᱴᱷᱚᱱ ᱠᱟᱱᱟ ᱱᱤᱡ ᱮᱠᱪᱩᱣᱟᱞᱤ᱾ ᱛᱚ ᱚᱱᱟ ᱦᱮᱱᱰᱤᱠᱮᱯᱰ ᱥᱚᱝᱜᱚᱴᱷᱚᱱ ᱢᱟᱫᱽᱫᱷᱚᱢ ᱛᱮ ᱚᱱᱟ ᱫᱚ ᱴᱨᱟᱭᱵᱟᱞ ᱯᱷᱳᱞᱠ ᱯᱷᱮᱥᱴᱤᱵᱷᱟᱞ ᱫᱚ ᱧᱩᱛᱩᱢ ᱟᱠᱟᱱᱟ ᱱᱤᱡ᱾ ᱟᱨ ᱚᱞ ᱤᱱᱰᱤᱭᱟ ᱞᱮᱵᱮᱞ ᱨᱮ ᱱᱟᱦᱟᱜ ᱚᱱᱟ ᱴᱨᱟᱭᱵᱟᱞ ᱯᱷᱳᱞᱠ ᱯᱷᱮᱥᱴᱤᱵᱷᱟᱞ ᱯᱨᱮᱥᱤᱰᱮᱱᱴ ᱞᱮᱠᱟ ᱛᱮᱫᱚ ᱱᱟᱦᱟᱜ ᱟᱹᱞᱤᱧ ᱜᱮ ᱢᱮᱱᱟᱜ ᱞᱤᱧᱟ, ᱚᱱᱟ ᱦᱚᱸ ᱟᱹᱞᱤᱧ ᱞᱤᱧ ᱢᱮᱱᱮᱡᱽᱢᱮᱱᱴ ᱮᱜᱼᱟ᱾ ᱢᱮᱱᱠᱷᱟᱱ ᱚᱱᱟ ᱫᱚ ᱢᱤᱫᱴᱮᱱ ᱥᱚᱝᱜᱚᱴᱷᱚᱱ ᱠᱟᱱᱟ ᱱᱤᱡ᱾ ᱛᱚ ᱚᱱᱟ ᱥᱚᱝᱜᱚᱴᱷᱚᱱ ᱢᱟᱫᱽᱫᱷᱚᱢ ᱛᱮ ᱱᱚᱰᱮ ᱴᱨᱟᱭᱵᱟᱞ ᱠᱚᱣᱟᱜ ᱰᱮᱵᱷᱞᱚᱯᱢᱮᱱᱴ ᱵᱟ ᱟᱵᱚ ᱟᱹᱫᱤᱵᱟᱹᱥᱤ ᱠᱚᱣᱟᱜ ᱪᱮᱫ ᱞᱮᱠᱟᱨᱮ ᱱᱚᱰᱮ ᱵᱷᱤᱛᱛᱤᱵᱷᱩᱢᱤ ᱞᱤᱧ ᱥᱛᱷᱟᱯᱚᱱᱟ, ᱚᱱᱟ ᱠᱷᱟᱹᱛᱤᱨ ᱛᱮ ᱵᱤᱵᱷᱤᱱᱱᱚ ᱢᱟᱫᱽᱫᱷᱚᱢ ᱞᱤᱧ ᱯᱨᱚᱭᱳᱜᱮᱜᱼᱟ ᱱᱚᱰᱮ ᱟᱹᱞᱤᱧ᱾ ᱛᱚ ᱱᱤᱛᱚᱜ ᱱᱟᱦᱟᱜ ᱱᱚᱜᱼᱚᱭ ᱫᱟᱨᱟᱭ ᱠᱟᱱ 28 ᱛᱟᱹᱨᱤᱠᱷ ᱱᱚᱰᱮ ᱱᱟᱦᱟᱜ ᱞᱤᱧ ᱦᱚᱦᱚ ᱟᱠᱚ ᱠᱟᱱᱟ ᱱᱤᱡ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ᱾ ᱛᱚ ᱩᱱᱠᱩ ᱦᱚᱸ ᱱᱚᱰᱮ ᱞᱤᱧ ᱦᱚᱦᱚ ᱟᱠᱚ ᱠᱟᱱᱟ ᱱᱤᱡ ᱡᱮ ᱦᱤᱡᱩᱜ ᱯᱮ ᱢᱟ, ᱟᱵᱚ ᱱᱚᱰᱮ ᱵᱚᱱ ᱫᱩᱯᱲᱩᱵ ᱠᱟᱛᱮ ᱢᱤᱫᱴᱟᱝ ᱡᱤᱱᱤᱥ ᱵᱚ ᱜᱚᱴᱟᱭᱟ᱾ ᱱᱚᱣᱟ ᱡᱮᱦᱮᱛᱩ ᱥᱚᱝᱵᱤᱫᱷᱟᱱ ᱨᱮᱱᱟᱜ 13(3)(ᱠ) ᱞᱮᱠᱟ ᱛᱮᱫᱚ ᱡᱩᱫᱤ ᱵᱚᱱ ᱧᱮᱞ ᱟᱹᱱᱤᱡ, ᱡᱮ ᱱᱚᱣᱟ ᱢᱚᱭᱩᱨᱵᱷᱚᱸᱡᱽ ᱰᱤᱥᱴᱨᱤᱠᱴ ᱫᱚ ᱴᱨᱟᱭᱵᱟᱞ ᱮᱨᱤᱭᱟ ᱠᱟᱱᱟ ᱵᱟ ᱯᱷᱤᱯᱛᱷ ᱥᱤᱰᱩᱞ ᱮᱨᱤᱭᱟ ᱢᱮᱱᱛᱮ ᱱᱟᱦᱟᱜ ᱮ ᱜᱷᱳᱥᱱᱟ ᱟᱠᱟᱫᱼᱟ ᱟᱹᱱᱤᱡ᱾ ᱱᱚᱣᱟ ᱫᱚ ᱟᱹᱞᱤᱧ ᱫᱚ ᱵᱟᱹᱞᱤᱧ ᱢᱮᱱᱮᱫᱼᱟ, ᱡᱟᱦᱟᱸ ᱥᱚᱝᱵᱤᱫᱷᱟᱱᱮ ᱢᱮᱱᱮᱫᱼᱟ ᱟᱹᱱᱤᱡ᱾ ᱛᱚ ᱡᱮᱛᱮ ᱵᱮᱲᱮ ᱚᱱᱟᱞᱤᱧ ᱧᱮᱞ ᱠᱮᱜᱼᱟ ᱟᱹᱱᱤᱡ, 13(3) ᱠᱚ ᱟᱫᱷᱟᱨ ᱛᱮ ᱠᱟᱥᱴᱚᱢᱟᱨᱤ ᱞᱚ, ᱯᱷᱤᱯᱛᱷ ᱥᱤᱰᱩᱞ ᱮᱨᱤᱭᱟ, ᱥᱟᱭᱚᱛᱚ ᱥᱟᱥᱚᱱ ᱵᱮᱵᱚᱥᱛᱷᱟ ᱱᱚᱰᱮ ᱢᱮᱱᱟᱜᱼᱟ᱾ ᱥᱟᱥᱚᱱ ᱵᱮᱵᱚᱥᱛᱷᱟ ᱨᱤᱱᱤᱡ ᱢᱟᱹᱞᱤᱠ ᱫᱚᱭ ᱚᱠᱚᱭ ᱠᱟᱱᱟ? ᱱᱚᱰᱮ ᱡᱮᱛᱮ ᱵᱮᱲᱮ ᱞᱤᱧ ᱯᱟᱱᱛᱮ ᱠᱮᱫᱮᱭᱟ ᱟᱹᱱᱤᱡ ᱡᱮ ᱱᱚᱰᱮ ᱥᱟᱥᱚᱱ ᱵᱮᱵᱚᱥᱛᱷᱟ ᱨᱤᱱᱤᱡ ᱢᱟᱹᱞᱤᱠ ᱮ ᱚᱠᱚᱭ ᱠᱟᱱᱟ ᱟᱹᱱᱤᱡ᱾ ᱛᱚ ᱚᱱᱟ ᱡᱮᱛᱮ ᱵᱮᱲᱮ ᱜᱩᱯᱤ ᱠᱟᱛᱮ ᱞᱤᱧ ᱧᱟᱢ ᱠᱮᱜᱼᱟ ᱟᱹᱱᱤᱡ ᱡᱮ 13(3) ᱠᱚ ᱟᱫᱷᱟᱨ ᱛᱮ ᱥᱚᱝᱵᱤᱫᱷᱟᱱ ᱵᱮᱵᱚᱥᱛᱷᱟ ᱨᱮ ᱡᱟᱦᱟᱸ ᱴᱨᱟᱭᱵᱟᱞ ᱮᱨᱤᱭᱟ ᱵᱟ ᱯᱷᱤᱯᱛᱷ ᱥᱤᱰᱩᱞ ᱮᱨᱤᱭᱟ ᱢᱮᱱᱛᱮ ᱵᱚ ᱢᱮᱱᱮᱫᱼᱟ, ᱥᱟᱭᱚᱛᱚ ᱥᱟᱥᱚᱱ ᱵᱮᱵᱚᱥᱛᱷᱟ ᱞᱮᱠᱟᱛᱮ ᱠᱷᱟᱱ ᱫᱚ ᱱᱚᱰᱮ ᱫᱚ ᱦᱤᱡᱩᱜ ᱠᱟᱱᱟ ᱢᱟᱹᱡᱷᱤᱭᱟᱜ ᱥᱟᱥᱚᱱ ᱢᱮᱱᱟᱜᱼᱟ ᱟᱹᱱᱤᱡ᱾ ᱛᱚ ᱟᱹᱞᱤᱧ ᱚᱸᱰᱮ ᱠᱷᱚᱱᱟᱜ ᱞᱤᱧ ᱵᱟᱲᱟᱭ ᱠᱮᱜᱼᱟ ᱟᱹᱱᱤᱡ, ᱡᱩᱫᱤ ᱱᱚᱰᱮ ᱢᱟᱹᱡᱷᱤᱭᱟᱜ ᱥᱟᱥᱚᱱ ᱢᱮᱱᱟᱜᱼᱟ ᱟᱹᱱᱤᱡ, ᱛᱟᱦᱚᱞᱮ ᱱᱚᱰᱮ ᱪᱷᱟᱹᱛᱤᱠ ᱫᱚ ᱵᱚᱞᱚᱱ ᱨᱮᱱᱟᱜ ᱠᱳᱱᱳᱥᱤ ᱯᱨᱚᱵᱷᱤᱡᱚᱱ ᱜᱮ ᱵᱟᱹᱱᱩᱜ ᱛᱟᱠᱚᱣᱟ ᱟᱹᱱᱤᱡ᱾ ᱛᱮᱬᱩ ᱢᱟᱹᱡᱷᱤ ᱢᱟᱯᱟᱧᱡᱤ ᱠᱚ ᱱᱤᱛᱚᱜ ᱱᱩᱠᱩ ᱵᱮᱨᱮᱫ ᱠᱚ ᱟᱨ ᱱᱩᱠᱩ ᱱᱚᱰᱮ ᱟᱹᱜᱩ ᱠᱚ ᱟᱨ ᱱᱚᱣᱟ ᱠᱚ ᱥᱟᱥᱚᱱ ᱟᱠᱚᱣᱟᱜ ᱦᱟᱛ ᱨᱮ ᱪᱟᱞ ᱞᱟᱵᱚ ᱪᱮᱫ ᱞᱮᱠᱟᱨᱮ ᱟᱨ ᱩᱱᱠᱩ ᱜᱮᱠᱚ ᱥᱟᱥᱚᱱ ᱢᱟ ᱟᱨ ᱪᱷᱟᱹᱛᱤᱠ ᱯᱟᱴᱷᱚᱠ ᱫᱚ ᱱᱚᱰᱮ ᱠᱷᱚᱱ ᱵᱚ ᱞᱟᱜᱟ ᱛᱩᱫ ᱪᱟᱵᱟ ᱠᱚᱣᱟ ᱟᱹᱱᱤᱡ᱾ ᱛᱚ ᱮᱱᱟᱝ ᱡᱟᱦᱟᱸᱭ ᱟᱹᱫᱤᱵᱟᱹᱥᱤ ᱥᱟᱱᱛᱟᱲ ᱠᱷᱩᱫ ᱱᱤᱡᱮ ᱤᱧ ᱫᱟᱫᱟ ᱦᱟᱲᱟᱢ ᱚᱵᱫᱷᱟᱱ ᱠᱟᱹᱨᱩ ᱢᱩᱨᱢᱩᱭ ᱵᱚᱸᱜᱟᱭᱮᱫ ᱛᱟᱦᱮᱸ ᱫᱚ, ᱱᱩᱭ ᱵᱚᱸᱜᱟᱭ ᱵᱚᱸᱜᱟ ᱟᱫᱮ ᱛᱟᱦᱮᱸᱫ, ᱯᱨᱚᱛᱷᱚᱢ ᱫᱟᱜ ᱞᱚᱴᱟ ᱫᱟᱜ ᱮ ᱫᱩᱞ ᱟᱫᱮ ᱛᱟᱦᱮᱸ ᱫᱚ ᱟᱱ, ᱟᱨ ᱟᱡᱤᱡ ᱟᱹᱥᱩᱞ ᱠᱟᱹᱨᱤᱜᱟᱹᱭᱟᱜ ᱛᱚᱣᱟ ᱡᱚᱨᱚ ᱞᱮᱱ ᱛᱟᱭ ᱛᱟᱦᱮᱸ ᱫᱚ ᱟᱱ᱾ ᱛᱚ ᱚᱱᱟ ᱵᱮᱵᱚᱥᱛᱷᱟ ᱫᱩᱥᱨᱟᱹ ᱞᱤᱧ ᱟᱹᱜᱩ ᱨᱩᱣᱟᱹᱲ ᱞᱟᱜᱟᱫ ᱛᱮ ᱪᱮᱥᱴᱟ ᱞᱤᱧ ᱪᱷᱩᱴᱟᱹᱣ ᱟᱠᱟᱱᱟ᱾ ᱱᱩᱠᱩ ᱵᱟᱵᱲᱮ ᱠᱚᱫᱚ ᱞᱟᱜᱟ ᱩᱰᱩᱠ ᱠᱚ ᱫᱚᱨᱠᱟᱨ᱾ ᱥᱩᱯᱨᱤᱢ ᱠᱳᱨᱴ ᱡᱟᱦᱟᱸ ᱡᱟᱡᱽᱢᱮᱱᱴ ᱮ ᱮᱢ ᱟᱠᱟᱫᱼᱟ ᱵᱟ ᱢᱤᱫᱴᱮᱱ ᱚᱰᱟᱨ ᱮ ᱮᱢ ᱟᱠᱟᱫᱼᱟ ᱡᱮ ᱱᱚᱰᱮ ᱫᱚ ᱵᱟᱵᱲᱮ ᱠᱚᱣᱟᱜ ᱵᱚᱸᱜᱟ ᱨᱮᱱᱟᱜ, ᱵᱚᱸᱜᱟ ᱵᱩᱨᱩ ᱨᱮᱱᱟᱜ ᱫᱟᱭᱤᱛᱛᱚ ᱫᱚ ᱩᱱᱠᱩᱣᱟᱜ ᱫᱚ ᱵᱟᱹᱱᱩᱜ ᱟᱱ ᱛᱟᱠᱚᱣᱟ ᱟᱹᱱᱤᱡ, ᱠᱮᱵᱚᱞ ᱟᱹᱫᱤᱵᱟᱹᱥᱤ ᱠᱚᱣᱟᱜ ᱢᱮᱱᱟᱜᱼᱟ ᱢᱮᱱᱛᱮ ᱱᱚᱣᱟ ᱯᱨᱩᱯᱷ ᱨᱮᱠᱚᱨᱰ ᱦᱚᱸ ᱟᱹᱞᱤᱧ ᱴᱷᱮᱱ ᱢᱮᱱᱟᱜᱼᱟ᱾ ᱢᱮᱱᱠᱷᱟᱱ ᱱᱚᱰᱮ ᱫᱩᱠ ᱞᱤᱧ ᱵᱩᱡᱷᱟᱹᱣ ᱟᱹᱱᱤᱡ, ᱟᱵᱚᱨᱮᱱ ᱢᱟᱹᱡᱷᱤ ᱢᱟᱯᱟᱧᱡᱤ ᱠᱚ ᱡᱮᱦᱮᱛᱩ ᱵᱟᱠᱚ ᱮᱠᱴᱤᱵᱷ ᱟᱠᱟᱱᱟ, ᱵᱟᱠᱚ ᱥᱚᱪᱮᱛᱚᱱ ᱟᱠᱟᱫᱼᱟ, ᱵᱟᱠᱚ ᱵᱟᱲᱟᱭ ᱟᱠᱟᱫᱼᱟ, ᱠᱟᱹᱱᱩᱱᱤ ᱵᱮᱵᱚᱥᱛᱷᱟ ᱞᱮᱠᱟᱛᱮ ᱵᱟᱠᱚ ᱥᱮᱱ ᱫᱟᱲᱮ ᱟᱠᱟᱣᱫᱼᱟ, ᱡᱟᱦᱟᱸ ᱯᱷᱚᱲᱚ ᱨᱮᱜᱮ ᱡᱚᱛᱚ ᱡᱤᱱᱤᱥ ᱠᱚ ᱮᱲᱮ ᱵᱷᱩᱲᱩᱡ ᱦᱚᱪᱚ ᱟᱠᱟᱱᱟ᱾ ᱛᱚ ᱱᱤᱛᱚᱜ ᱱᱚᱜᱼᱚ ᱱᱚᱝᱠᱟᱱᱟᱜ ᱠᱚᱪᱞᱚᱱ ᱡᱟᱦᱟᱸ ᱪᱟᱹᱞᱩ ᱟᱠᱟᱱᱟ ᱥᱟᱨᱟ ᱵᱷᱟᱨᱚᱛ ᱵᱚᱨᱥᱚ ᱨᱮ, ᱱᱚᱰᱮᱱᱟᱜ ᱫᱚ ᱵᱟᱝ ᱠᱟᱱᱟ ᱱᱤᱡ, ᱢᱤᱫᱴᱮᱱ ᱡᱩᱜᱽ ᱡᱟᱹᱦᱤᱨ ᱠᱟᱛᱷᱟ ᱵᱚᱱ ᱧᱮᱞᱟ, ᱚᱸᱰᱮ ᱢᱟ ᱨᱟᱺᱪᱤ ᱦᱟᱭ ᱠᱳᱨᱴ ᱦᱚᱸ ᱟᱹᱫᱤᱵᱟᱹᱥᱤ ᱯᱷᱚᱨ ᱨᱮ ᱚᱰᱟᱨ ᱞᱮᱫᱼᱟ, ᱞᱚᱱᱰᱚᱱ ᱠᱳᱨᱴ ᱦᱚᱸ ᱟᱹᱫᱤᱵᱟᱹᱥᱤ ᱯᱷᱚᱨ ᱨᱮ ᱨᱟᱭ ᱮ ᱮᱢ ᱞᱮᱫᱼᱟ ᱱᱤᱡ᱾ ᱚᱛᱷᱚᱪᱚ ᱚᱸᱰᱮ ᱫᱤᱨᱜᱷᱚ ᱵᱷᱟᱨᱚᱛ ᱥᱣᱟᱫᱷᱤᱱ ᱯᱚᱨᱮ 75 ᱵᱚᱨᱥᱚ ᱯᱟᱨᱚᱢᱮᱱ ᱨᱮᱦᱚᱸ ᱚᱸᱰᱮ ᱟᱹᱫᱤᱵᱟᱹᱥᱤ ᱠᱚᱣᱟᱜ ᱟᱫᱷᱤᱯᱚᱛᱛᱚ ᱜᱮ ᱵᱟᱠᱚ ᱥᱛᱷᱟᱯᱚᱱ ᱫᱟᱲᱮ ᱟᱠᱟᱣᱫᱟ᱾ ᱛᱚ ᱱᱚᱣᱟ ᱨᱮᱱᱟᱜ ᱠᱟᱨᱚᱱ ᱪᱮᱫ ᱠᱟᱱᱟ ᱱᱤᱡ? ᱚᱱᱟ ᱠᱷᱮᱛᱨᱮ ᱨᱮ ᱱᱤᱛᱚᱜ ᱫᱚ ᱞᱮᱝᱲᱟ ᱵᱟᱵᱟ ᱠᱚ ᱫᱚᱠᱷᱚᱞ ᱟᱠᱟᱫᱼᱟ ᱱᱤᱡ ᱡᱩᱜᱽ ᱡᱟᱦᱮᱨ ᱨᱮ, ᱟᱨ ᱠᱚ ᱫᱚᱠᱷᱚᱞ ᱪᱟᱹᱞᱩᱭᱮᱫᱼᱟ ᱱᱤᱡ᱾ ᱢᱮᱱᱠᱷᱟᱱ ᱩᱱᱠᱩ ᱵᱟᱵᱚ ᱚᱪᱚᱜ ᱫᱟᱲᱮᱭᱟᱠᱚ ᱠᱟᱱᱟ ᱱᱤᱡ᱾ ᱛᱚᱵᱮ ᱱᱚᱰᱮ ᱟᱵᱚᱣᱟᱜ ᱵᱷᱩᱞ ᱛᱟᱦᱮᱸ ᱠᱟᱱᱟ ᱚᱠᱟ ᱴᱷᱮᱱ, ᱱᱚᱣᱟ ᱧᱮᱞ ᱨᱮᱱᱟᱜ ᱫᱚᱨᱠᱟᱨ᱾ ᱟᱨ ᱥᱚᱝᱵᱤᱫᱷᱟᱱ ᱨᱮ ᱚᱠᱟ 13(3) ᱠᱚ ᱢᱮᱱᱟᱜ ᱟᱹᱱᱤᱡ, ᱛᱚ ᱱᱚᱣᱟ ᱫᱚ ᱟᱵᱚᱣᱟᱜ ᱡᱩᱲᱩ ᱠᱟᱱᱟ ᱱᱤᱡ᱾ ᱟᱨ ᱚᱱᱟ 13(3) ᱠᱚ ᱵᱮᱵᱚᱥᱛᱷᱟ ᱟᱵᱚ ᱛᱤᱥ ᱵᱚ ᱞᱟᱹᱜᱩᱭᱟ ᱵᱷᱟᱨᱚᱛ ᱵᱚᱨᱥᱚ ᱨᱮ? ᱟᱨ ᱚᱱᱟᱭ ᱞᱟᱹᱜᱩᱭᱟ ᱚᱠᱚᱭ? ᱛᱮᱦᱮᱧ ᱦᱚᱸ ᱱᱚᱰᱮ ᱡᱮᱞᱮᱠᱟ ᱥᱟᱨᱱᱟ ᱫᱷᱚᱨᱚᱢ ᱫᱚ ᱟᱵᱚᱣᱟᱜ ᱫᱷᱚᱨᱚᱢ ᱠᱟᱱᱟ, ᱱᱚᱣᱟ ᱫᱚ ᱢᱟᱱᱮ ᱥᱟᱨᱱᱟ ᱫᱷᱚᱨᱚᱢ ᱦᱚᱸᱠᱚ ᱪᱷᱩᱴᱠᱤᱭᱟᱫ ᱟᱹᱱᱤᱡ᱾ ᱛᱮᱦᱮᱧ ᱦᱚᱸ ᱡᱟᱦᱟᱸ ᱡᱩᱫᱤ ᱢᱮᱱᱟᱜᱼᱟ ᱢᱟᱹᱡᱷᱤ ᱢᱟᱯᱟᱡᱷᱤ ᱡᱟᱦᱟᱸ ᱵᱮᱵᱚᱥᱛᱷᱟ ᱛᱟᱦᱮᱸ ᱠᱟᱱᱟ ᱱᱤᱡ, ᱱᱟᱜᱟᱢ ᱨᱮ ᱧᱮᱞ ᱞᱮᱠᱷᱟᱱ ᱱᱚᱣᱟ ᱯᱤᱞᱪᱩ ᱜᱟᱲᱟ ᱚᱢᱚᱨ ᱠᱷᱚᱱ ᱢᱮᱱᱟᱜ ᱟᱹᱜᱩ ᱟᱹᱱᱤᱡ, ᱢᱮᱱᱠᱷᱟᱱ ᱚᱱᱟ ᱦᱚᱸ ᱱᱤᱛ ᱠᱚ ᱦᱤᱨᱚᱢᱟᱫ ᱟᱹᱱᱤᱡ᱾ ᱛᱮᱦᱮᱧ ᱡᱮ ᱱᱩᱠᱩ ᱡᱮ ᱵᱤᱵᱷᱤᱱᱱᱚ ᱯᱨᱚᱠᱟᱨ ᱢᱟᱹᱡᱷᱤ ᱠᱚ ᱩᱰᱩᱠ ᱟᱠᱟᱱᱟ ᱱᱤᱡ, ᱫᱷᱚᱨᱟ ᱡᱚ ᱢᱚᱱᱰᱚᱞ ᱢᱟᱹᱡᱷᱤ ᱢᱮᱱᱟᱜ ᱠᱚᱣᱟ ᱱᱤᱡ, ᱥᱮᱸᱜᱮᱞ ᱢᱟᱹᱡᱷᱤ ᱠᱚ ᱵᱮᱱᱟᱣ ᱮᱱᱟ ᱱᱤᱡ, ᱟᱨᱦᱚᱸ ᱮᱢᱟᱱ ᱛᱮᱢᱟᱱ ᱱᱚᱝᱠᱟᱱ ᱢᱟᱹᱡᱷᱤ, ᱡᱮ ᱡᱟᱦᱟᱨ ᱢᱟᱹᱡᱷᱤ ᱠᱚ ᱵᱮᱱᱟᱣᱮᱫ ᱠᱚᱛᱮ ᱫᱤᱥᱚᱢ ᱨᱮ ᱟᱠᱚᱣᱟᱜ ᱥᱟᱥᱚᱱ ᱟᱹᱭᱫᱟᱹᱨᱤ ᱠᱚ ᱪᱟᱹᱞᱩᱭ ᱞᱟᱜᱟᱫ ᱠᱚ ᱪᱮᱥᱴᱟ ᱟᱠᱟᱫᱼᱟ᱾ ᱢᱮᱱᱠᱷᱟᱱ ᱟᱵᱚ ᱟᱵᱚ ᱵᱷᱤᱛᱤᱨ ᱨᱮᱜᱮ ᱵᱚ ᱵᱤᱵᱟᱹᱫᱚᱜ ᱠᱟᱱᱟ᱾ ᱢᱮᱱᱠᱷᱟᱱ ᱟᱵᱚᱣᱟᱜ ᱟᱥᱚᱞ ᱡᱤᱱᱤᱥ ᱫᱚᱵᱚ ᱦᱤᱲᱤᱧ ᱦᱚᱴᱚ ᱠᱟᱫᱟ᱾ ᱟᱵᱚᱣᱟᱜ ᱱᱟᱜᱟᱢ ᱚᱠᱟ ᱛᱟᱦᱮᱸ ᱠᱟᱱᱟ ᱱᱤᱡ, ᱛᱚ ᱚᱱᱟ ᱱᱟᱜᱟᱢ ᱵᱚᱱ ᱦᱤᱲᱤᱧ ᱠᱮᱜᱼᱟ ᱱᱤᱡ, ᱡᱟᱦᱟᱸ ᱯᱷᱚᱲᱚ ᱨᱮᱠᱤ ᱟᱵᱚᱣᱟᱜ ᱚᱫᱷᱤᱠᱟᱨ ᱡᱟᱭᱜᱟ ᱦᱚᱸ ᱱᱩᱠᱩ ᱠᱚ ᱨᱮᱡᱮᱫ ᱵᱚᱱᱟ ᱱᱤᱡ ᱟᱨ ᱵᱟᱵᱚ ᱢᱮᱱ ᱫᱟᱲᱮᱭᱟᱜᱼᱟ᱾ ᱴᱨᱟᱭᱵᱟᱞ ᱠᱚ ᱞᱟᱹᱜᱤᱫ ᱚᱱᱠᱟ ᱢᱮᱞᱟ ᱡᱮ ᱴᱨᱟᱭᱵᱟᱞ ᱵᱟᱡᱟᱨ, ᱟᱹᱫᱤᱵᱟᱹᱥᱤ ᱠᱚ ᱵᱟᱡᱟᱨ ᱥᱮ ᱟᱹᱫᱤᱵᱟᱹᱥᱤ ᱠᱚ ᱞᱟᱹᱜᱤᱫ ᱥᱚᱛᱚᱱᱛᱨᱚ ᱡᱟᱭᱜᱟ ᱫᱚᱦᱚ ᱟᱠᱟᱱᱟ ᱠᱤ ᱫᱚᱠᱟᱱ ᱵᱟᱡᱟᱨ ᱞᱟᱹᱜᱤᱫ ᱚᱱᱠᱟ? ᱱᱚᱰᱮ ᱟᱹᱫᱤᱵᱟᱹᱥᱤ ᱠᱚ ᱡᱩᱫᱤ ᱠᱚ ᱦᱤᱡᱩᱜᱼᱟ, ᱫᱚᱠᱟᱱ ᱥᱚᱝᱠᱷᱭᱟ ᱵᱟᱲᱦᱟᱜᱼᱟ, ᱱᱤᱥᱪᱤᱛ ᱵᱷᱟᱵᱽ ᱨᱮ ᱩᱱᱠᱩ ᱵᱟᱠᱷᱨᱟ ᱡᱟᱭᱜᱟ ᱢᱮᱱᱟᱜᱼᱟ᱾ ᱟᱨ ᱚᱱᱟ ᱡᱟᱭᱜᱟ ᱟᱹᱞᱤᱧ ᱞᱤᱧ ᱮᱢᱟ ᱠᱚᱣᱟ ᱱᱤᱡ᱾ 2016 ᱥᱟᱞ ᱠᱷᱚᱱ ᱞᱤᱧ ᱪᱮᱥᱴᱟᱭᱮᱫᱼᱟ ᱱᱚᱰᱮ ᱟᱹᱫᱤᱵᱟᱹᱥᱤ ᱠᱚ ᱵᱟᱠᱷᱨᱟ ᱢᱤᱫᱴᱟᱝ ᱯᱷᱤᱞᱰ ᱞᱤᱧ ᱵᱮᱱᱟᱣᱟ ᱱᱤᱡ᱾ ᱟᱨ ᱟᱹᱫᱤᱵᱟᱹᱥᱤ ᱫᱚᱠᱟᱱ ᱜᱮ ᱯᱨᱚᱛᱷᱚᱢ ᱱᱚᱰᱮ ᱫᱚ ᱫᱟᱣ ᱞᱤᱧ ᱮᱢᱟ ᱠᱚᱣᱟ, ᱤᱱᱟᱹ ᱯᱚᱨᱮ ᱫᱚ ᱮᱴᱟᱜ ᱫᱚᱠᱟᱱ ᱫᱟᱣ ᱠᱚ ᱧᱟᱢᱟ᱾ ᱱᱚᱜᱼᱚᱭ ᱡᱮ ᱡᱟᱛᱨᱟ ᱯᱟᱹᱴᱤ ᱵᱟᱨᱭᱟ, ᱢᱟᱱᱮ ᱚᱱᱟ ᱢᱟᱦᱟᱫᱮᱵᱟᱜ ᱜᱚᱰᱟ ᱨᱮ ᱡᱮ ᱵᱟᱨᱭᱟ ᱡᱟᱛᱨᱟ ᱯᱟᱹᱴᱤ ᱢᱮᱱᱟᱜᱼᱟ, ᱚᱱᱟ ᱵᱟᱱᱟᱨ ᱜᱮᱠᱚ ᱫᱚᱦᱚ ᱞᱮᱫ ᱛᱟᱦᱮᱸᱫ, ᱪᱷᱟᱹᱛᱤᱠ ᱠᱚ ᱦᱟᱛᱟᱣ ᱞᱮᱫᱼᱟ ᱚᱱᱟ ᱠᱤᱱ ᱵᱟᱱᱟᱨ ᱯᱮᱱᱰᱮᱞ᱾ ᱢᱮᱱᱠᱷᱟᱱ 2016 ᱢᱚᱥᱤᱦᱟ ᱠᱷᱚᱱᱟᱜ ᱫᱚ ᱢᱤᱫᱴᱟᱝ ᱚᱱᱟ ᱯᱮᱱᱰᱮᱞ ᱟᱹᱫᱤᱵᱟᱹᱥᱤᱧ ᱮᱢᱟᱫ ᱠᱚᱣᱟ ᱟᱨ ᱢᱤᱫᱴᱟᱝ ᱩᱲᱤᱭᱟᱹᱧ ᱮᱢᱟᱫ ᱠᱚᱣᱟ᱾ ᱚᱱᱠᱟᱜᱮ ᱱᱚᱣᱟ ᱡᱟᱛᱨᱟ ᱴᱟᱺᱰᱤ ᱨᱮ ᱡᱟᱦᱟᱸ 11 ᱮᱠᱚᱨ 36 ᱰᱤᱥᱤᱢᱤᱞ ᱡᱟᱭᱜᱟ ᱢᱮᱱᱟᱜ ᱟᱹᱱᱤᱡ, ᱱᱚᱰᱮ ᱠᱷᱚᱱ ᱢᱤᱫᱴᱟᱝ ᱞᱤᱧ ᱮᱢᱟ ᱠᱚᱣᱟ ᱟᱹᱫᱤᱵᱟᱹᱥᱤ ᱠᱚ ᱟᱨ ᱢᱤᱫᱴᱟᱝ ᱢᱤᱫ ᱯᱷᱟᱲᱮ ᱞᱤᱧ ᱮᱢᱟ ᱠᱚᱣᱟ ᱟᱹᱱᱤᱡ ᱩᱲᱤᱭᱟᱹ ᱠᱚ᱾ ᱛᱚ ᱱᱚᱣᱟ ᱡᱳᱡᱚᱱᱟ ᱟᱹᱞᱤᱧ ᱞᱤᱧ ᱫᱚᱦᱚ ᱟᱠᱟᱫ ᱟᱹᱱᱤᱡ, ᱟᱨ ᱱᱚᱣᱟ ᱨᱮᱱ ᱫᱚ ᱯᱨᱚᱢᱩᱠᱷ ᱵᱷᱩᱢᱤᱠᱟ ᱫᱚ ᱢᱮᱱᱟᱜ ᱛᱟᱠᱚᱣᱟ ᱱᱚᱰᱮ ᱠᱮᱵᱚᱞ ᱢᱟᱹᱡᱷᱤ ᱯᱟᱨᱜᱟᱱᱟ ᱢᱚᱦᱚᱞᱟᱜ᱾ ᱛᱚ ᱢᱮᱱᱠᱷᱟᱱ ᱱᱚᱰᱮ ᱡᱮ ᱢᱟᱹᱡᱷᱤ ᱠᱚ ᱦᱤᱨᱳᱢ ᱟᱫᱮ ᱯᱚᱨᱮ ᱟᱵᱚᱨᱤᱱ ᱠᱷᱮᱨᱣᱟᱲ ᱠᱚᱠᱚ ᱢᱮᱱᱮᱫᱼᱟ ᱟᱹᱱᱤᱡ ᱢᱟᱹᱡᱷᱤ ᱢᱟ ᱱᱩᱠᱩ ᱢᱟᱹᱡᱷᱤ ᱢᱟᱹᱡᱷᱤ ᱠᱚ ᱨᱮᱯᱮᱡ ᱠᱟᱱᱟ, ᱠᱤᱱᱛᱩ ᱯᱨᱚᱠᱩᱛ ᱨᱮ ᱢᱟᱹᱡᱷᱤ ᱚᱠᱚᱭ ᱠᱟᱱᱟ ᱟᱹᱱᱤᱡ ᱩᱱᱤ ᱫᱚ ᱵᱟᱵᱚ ᱯᱟᱱᱛᱮᱭᱮ ᱠᱟᱱᱟ ᱟᱹᱱᱤᱡ᱾ ᱥᱮᱸᱜᱮᱞ ᱢᱟᱹᱡᱷᱤ ᱢᱮᱱ ᱠᱮᱜᱼᱟ ᱱᱤᱡ ᱡᱮ, "ᱵᱟᱝᱟ, ᱟᱞᱮ ᱜᱮ ᱢᱟᱹᱡᱷᱤ, ᱟᱞᱮ ᱡᱟᱦᱟᱸ ᱵᱮᱵᱚᱥᱛᱷᱟ ᱞᱮ ᱵᱮᱱᱟᱣᱟ, ᱚᱱᱟ ᱜᱮ ᱴᱷᱤᱠ ᱟᱹᱱᱤᱡ᱾" ᱢᱚᱱᱰᱚᱞ ᱢᱟᱹᱡᱷᱤ ᱠᱚ ᱢᱮᱱᱮᱜᱼᱟ, "ᱟᱞᱮ ᱦᱚᱸ ᱢᱤᱫᱴᱮᱱ ᱢᱟᱹᱡᱷᱤ, ᱟᱞᱮ ᱡᱟᱦᱟᱸ ᱵᱮᱵᱚᱥᱛᱷᱟ ᱞᱮ ᱵᱮᱱᱟᱣᱟ, ᱚᱱᱟ ᱜᱮ ᱴᱷᱤᱠ ᱟᱹᱱᱤᱡ᱾" ᱠᱤᱱᱛᱩ ᱢᱚᱱᱰᱚᱞ ᱢᱟᱹᱡᱷᱤ ᱦᱩᱭᱩᱜ ᱮ, ᱱᱩᱭ ᱥᱮᱸᱜᱮᱞ ᱢᱟᱹᱡᱷᱤ ᱦᱩᱭᱩᱜ ᱮ, ᱠᱤ ᱥᱟᱹᱨᱤ ᱫᱷᱚᱨᱚᱢ ᱢᱟᱹᱡᱷᱤ ᱦᱩᱭᱩᱜ ᱮ, ᱠᱤ ᱵᱤᱫᱤᱱ ᱢᱟᱹᱡᱷᱤ ᱦᱩᱭᱩᱜ ᱮ, ᱠᱤ ᱢᱟᱱᱮ ᱟᱹᱫᱤᱵᱟᱹᱥᱤ ᱢᱟᱹᱡᱷᱤ ᱦᱩᱭᱩᱜ ᱮ, ᱛᱚ ᱱᱩᱠᱩ ᱠᱚ ᱵᱷᱤᱛᱤᱨ ᱨᱮ ᱡᱩᱫᱤ ᱛᱮᱦᱮᱧ ᱵᱚ ᱧᱮᱞ ᱠᱚᱣᱟ, ᱵᱟᱵᱚ ᱧᱮᱞᱟ, ᱱᱩᱭᱟᱜ ᱤᱛᱤᱦᱟᱥ ᱡᱩᱫᱤ ᱢᱟᱹᱡᱷᱤᱭᱟᱜ ᱱᱟᱜᱟᱢ ᱵᱚ ᱯᱟᱱᱛᱮᱭᱟ ᱵᱟ ᱱᱩᱭᱟᱜ ᱤᱛᱤᱦᱟᱥ ᱵᱚ ᱯᱟᱱᱛᱮᱭᱟ ᱱᱤᱡ, ᱛᱟᱦᱚᱞᱮ ᱱᱩᱭ ᱜᱮ ᱠᱮᱵᱚᱞ ᱢᱤᱫᱴᱟᱝ ᱢᱟᱹᱡᱷᱤ ᱡᱟᱦᱟᱸᱭ ᱦᱩᱭᱩᱜ ᱠᱟᱱᱟ, ᱯᱟᱨᱚᱢᱯᱚᱨᱤᱠ ᱢᱟᱹᱡᱷᱤ ᱡᱟᱦᱟᱸᱭ ᱠᱚ ᱢᱮᱛᱟᱭ ᱠᱟᱱᱟ, ᱩᱱᱤ ᱜᱮ ᱦᱩᱭᱩᱜ ᱠᱟᱱᱟ ᱱᱤᱡ ᱯᱤᱞᱪᱩ ᱜᱟᱬᱟ ᱨᱤᱱᱤᱡ ᱦᱚᱲ᱾ ᱟᱨ ᱩᱱᱤᱭᱟᱜ ᱠᱟᱛᱷᱟ ᱜᱮ ᱚᱞ ᱟᱠᱟᱱᱟ ᱥᱚᱝᱵᱤᱫᱷᱟᱱ ᱨᱮ 13(3) ᱠᱚ ᱟᱫᱷᱟᱨ ᱛᱮᱫᱚ, ᱯᱷᱤᱯᱛᱷ ᱥᱤᱰᱩᱞ ᱮᱨᱤᱭᱟ ᱵᱟ ᱥᱟᱭᱚᱛᱚ ᱥᱟᱥᱚᱱ ᱵᱮᱵᱚᱥᱛᱷᱟ᱾ ᱛᱮᱬᱩ ᱱᱚᱰᱮ ᱟᱵᱚ ᱵᱷᱤᱛᱤᱨ ᱨᱮ ᱱᱚᱜᱼᱚᱭ ᱡᱮ ᱡᱟᱦᱟᱸ ᱨᱮᱯᱮᱡ ᱛᱟᱯᱟᱢ ᱪᱟᱹᱞᱩ ᱟᱠᱟᱱᱟ ᱱᱤᱡ, ᱛᱮᱬᱩ ᱱᱚᱣᱟ ᱨᱤᱱᱤᱡ ᱥᱚᱛᱨᱩᱭ ᱚᱠᱚᱭ ᱠᱟᱱᱟ ᱱᱤᱡ, ᱱᱩᱭ ᱯᱟᱱᱛᱮ ᱧᱟᱢᱮ ᱫᱚᱨᱠᱟᱨᱚᱜ ᱠᱟᱱᱟ ᱱᱤᱡ᱾ ᱟᱵᱚ ᱥᱚᱛᱨᱩ ᱯᱟᱱᱛᱮ ᱫᱚ ᱵᱟᱵᱚ ᱪᱟᱞᱟᱜ ᱠᱟᱱᱟ, ᱥᱚᱛᱨᱩ ᱫᱚ ᱟᱵᱚ ᱵᱟᱵᱚ ᱪᱤᱱᱦᱟᱹᱣᱮ ᱠᱟᱱᱟ ᱱᱤᱡ᱾ ᱟᱵᱚ ᱟᱵᱚ ᱵᱷᱤᱛᱤᱨ ᱨᱮᱵᱚ ᱛᱟᱯᱟᱢ ᱠᱟᱱᱟ ᱱᱤᱡ᱾ ᱠᱤᱱᱛᱩ ᱤᱧᱟᱹᱜ ᱢᱮᱱ ᱫᱚ ᱱᱚᱣᱟ ᱦᱩᱭᱩᱜ ᱠᱟᱱᱟ, ᱥᱟᱨᱟ ᱵᱷᱟᱨᱚᱛ ᱵᱚᱨᱥᱚ ᱨᱮ ᱟᱹᱫᱤᱵᱟᱹᱥᱤ ᱥᱟᱱᱛᱟᱲ ᱡᱟᱦᱟᱸ ᱜᱮ ᱢᱮᱱᱟᱜ ᱟᱠᱟᱫ ᱵᱚᱱᱟ, ᱤᱧ ᱟᱹᱰᱤ ᱜᱟᱹᱦᱤᱨ ᱫᱷᱟᱨᱟᱧ ᱱᱮᱦᱚᱨ ᱯᱮ ᱛᱟᱵᱚ ᱟᱹᱱᱤᱡ, ᱟᱵᱚ ᱟᱵᱚ ᱛᱟᱯᱟᱢ ᱵᱟᱹᱜᱤ ᱠᱟᱛᱮ ᱥᱚᱛᱨᱩ ᱚᱠᱚᱭ ᱠᱟᱱᱟ ᱱᱤᱡ, ᱟᱵᱚᱭᱤᱡ ᱵᱟᱹᱭᱨᱤ ᱚᱠᱚᱭ ᱠᱟᱱᱟ, ᱩᱱᱤ ᱵᱚ ᱪᱤᱱᱦᱟᱹᱣᱮ ᱢᱟ ᱟᱨ ᱩᱱᱤ ᱥᱟᱞᱟᱜ ᱵᱚ ᱞᱟᱹᱲᱦᱟᱹᱭᱟ᱾ ᱮᱸᱰᱮᱱᱟᱜ ᱡᱟᱹᱭ ᱠᱤ ᱡᱩᱜᱽ ᱡᱟᱦᱮᱨ ᱵᱚ ᱫᱩᱜᱟ ᱟᱨ ᱡᱟᱦᱟᱸ ᱜᱮ ᱵᱟᱢᱲᱮ ᱠᱚᱠᱚ ᱢᱟᱞᱚᱴ ᱟᱠᱟᱫ ᱵᱚᱸᱜᱟ ᱵᱩᱨᱩ ᱴᱷᱟᱶ ᱵᱟ ᱪᱷᱟᱹᱛᱤᱠ ᱯᱟᱴᱚᱠ ᱠᱚ ᱢᱟᱞᱚᱴ ᱟᱠᱟᱫ ᱵᱚᱸᱜᱟ ᱵᱩᱨᱩ ᱴᱷᱟᱶ, ᱱᱚᱣᱟ ᱠᱚᱦᱚᱸ ᱟᱵᱚ ᱮᱸᱰᱮᱱᱟᱜ ᱵᱚ ᱫᱩᱜ ᱫᱚᱦᱚ ᱫᱟᱲᱮᱭᱟᱜᱼᱟ, ᱟᱨ ᱵᱟᱝᱠᱷᱟᱱ ᱫᱚ ᱵᱟᱵᱚ ᱫᱩᱜ ᱫᱚᱦᱚ ᱫᱟᱲᱮᱭᱟᱜᱼᱟ᱾ ᱛᱮᱦᱮᱧ ᱦᱚᱸ ᱟᱨ ᱱᱚᱰᱮ ᱧᱮᱞ ᱯᱮ, 13(3) ᱠᱚ ᱨᱮᱱᱟᱜ ᱯᱟᱨᱚᱢᱯᱚᱨᱤᱠ ᱜᱨᱟᱢᱚ ᱥᱚᱵᱷᱟ ᱡᱟᱦᱟᱸ ᱛᱟᱦᱮᱸ ᱠᱟᱱᱟ, ᱚᱱᱟ ᱟᱢᱮᱱᱰᱢᱮᱱᱴ ᱠᱟᱛᱮ ᱯᱮᱥᱟ ᱜᱨᱟᱢᱚ ᱥᱚᱵᱷᱟᱭ ᱵᱮᱱᱟᱣ ᱠᱮᱜᱼᱟ ᱱᱤᱡ᱾ ᱛᱮᱦᱮᱧ ᱦᱚᱸ ᱟᱴᱨᱚᱥᱤᱴᱤ ᱮᱠᱴ ᱟᱢᱮᱱᱰᱢᱮᱱᱴ ᱠᱟᱛᱮ ᱚᱱᱟ ᱯᱩᱬᱤ ᱠᱩᱦᱲᱚ ᱠᱮᱜᱼᱟ ᱱᱤᱡ᱾ ᱪᱮᱫᱟᱜ? ᱥᱚᱝᱵᱤᱫᱷᱟᱱ ᱨᱮᱱᱟᱜ ᱯᱷᱟᱱᱰᱟᱢᱮᱱᱴᱟᱞ ᱨᱟᱭᱤᱴ ᱡᱟᱦᱟᱸ ᱢᱮᱱᱟᱜᱼᱟ, ᱢᱤᱫᱴᱟᱝ ᱟᱹᱫᱤᱵᱟᱹᱥᱤ ᱠᱚ ᱞᱟᱜᱟᱫ ᱵᱮᱵᱚᱥᱛᱷᱟ ᱡᱩᱫᱤ ᱰᱚᱠᱴᱚᱨ ᱟᱢᱵᱮᱫᱠᱚᱨᱮ ᱚᱞ ᱦᱚᱴᱚ ᱠᱟᱫᱟ, ᱚᱱᱟ ᱨᱮᱱᱟᱜ ᱠᱟᱹᱱᱩᱱ ᱪᱮᱫᱟᱜ ᱵᱟᱝ ᱞᱟᱹᱜᱩᱜ ᱠᱟᱱᱟ ᱱᱤᱛ ᱫᱷᱟᱹᱨᱤᱡ? ᱟᱨ ᱚᱱᱟ ᱨᱮᱱᱟᱜ ᱠᱨᱟᱭᱴᱮᱨᱤᱭᱟ ᱟᱵᱚ ᱛᱤᱱᱟᱹᱜ ᱵᱚ ᱵᱮᱱᱟᱣ ᱠᱟᱜᱼᱟ ᱥᱮ ᱵᱟᱵᱚ ᱵᱮᱱᱟᱣ ᱠᱟᱜᱼᱟ, ᱱᱚᱣᱟ ᱵᱚ ᱧᱮᱞ ᱞᱮᱜᱮ᱾ ᱛᱮᱦᱮᱧ 13(3) ᱠᱚ ᱨᱮᱱᱟᱜ ᱵᱮᱵᱚᱥᱛᱷᱟ ᱡᱩᱫᱤ ᱡᱩᱲᱩ ᱢᱮᱱᱟᱜᱼᱟ ᱟᱵᱚᱣᱟᱜ ᱥᱚᱝᱵᱤᱫᱷᱟᱱ ᱨᱮ, ᱱᱚᱣᱟ ᱫᱚ ᱟᱹᱫᱤᱵᱟᱹᱥᱤ ᱠᱚᱣᱟᱜ ᱡᱩᱲᱩ ᱠᱟᱱᱟ ᱱᱤᱡ᱾ ᱛᱮᱬᱩ ᱱᱚᱣᱟ ᱡᱩᱲᱩ ᱨᱮᱱᱟᱜ ᱠᱨᱟᱭᱴᱮᱨᱤᱭᱟ ᱪᱮᱫ ᱠᱟᱱᱟ, ᱱᱚᱣᱟ ᱢᱟᱲᱟᱝ ᱵᱚ ᱵᱮᱱᱟᱣ ᱱᱤᱡ᱾ ᱠᱚᱠᱚᱭ ᱫᱚ ᱠᱚᱭᱮ ᱠᱷᱚᱡᱚᱜ ᱟᱹᱱᱤᱡ, ᱠᱤᱱᱛᱩ ᱢᱟᱹᱞᱤᱠ ᱫᱚ ᱠᱚᱭ ᱫᱚ ᱵᱟᱭ ᱠᱷᱚᱡᱚᱜ ᱟᱹᱱᱤᱡ, ᱚᱫᱷᱤᱠᱟᱨᱮ ᱠᱷᱚᱡᱚᱜᱼᱟ᱾ ᱟᱹᱞᱤᱧᱟᱜ ᱵᱟᱲᱟᱭ ᱫᱚ ᱱᱚᱣᱟ ᱠᱟᱱᱟ, ᱠᱚᱠᱚᱭ ᱫᱚ ᱠᱚᱭᱮ ᱠᱷᱚᱡᱚᱜᱼᱟ, ᱠᱤᱱᱛᱩ ᱢᱟᱹᱞᱤᱠ ᱫᱚ ᱚᱫᱷᱤᱠᱟᱨᱮ ᱠᱷᱚᱡᱚᱜ ᱟᱹᱱᱤᱡ᱾ ᱛᱮᱬᱩ ᱱᱚᱜᱼᱚ ᱱᱚᱣᱟ ᱵᱮᱵᱚᱥᱛᱷᱟ ᱛᱮ ᱦᱤᱡᱩᱜ ᱫᱚᱨᱠᱟᱨ, ᱟᱵᱚᱣᱟᱜ ᱚᱫᱷᱤᱠᱟᱨ ᱚᱠᱟ ᱠᱟᱱᱟ, ᱢᱟᱲᱟᱝ ᱚᱫᱷᱤᱠᱟᱨ ᱵᱚ ᱟᱹᱜᱩ ᱞᱮᱜᱮ᱾ ᱟᱨ ᱱᱚᱣᱟ ᱞᱟᱜᱟᱫ ᱛᱮ ᱟᱵᱚ ᱡᱩᱢᱤᱫᱚᱜ ᱦᱩᱭᱩᱜᱼᱟ᱾ ᱥᱟᱱᱟᱢ ᱥᱟᱨᱟ ᱵᱷᱟᱨᱚᱛ ᱵᱚᱨᱥᱚ ᱨᱤᱱ ᱢᱟᱹᱡᱷᱤ ᱢᱟᱯᱟᱧᱡᱤ ᱠᱚ ᱱᱚᱣᱟ ᱜᱤᱧ ᱢᱮᱛᱟ ᱠᱚᱣᱟ, ᱵᱟᱹᱧ ᱱᱮᱦᱚᱨ ᱠᱚᱣᱟ ᱠᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱸ ᱱᱚᱣᱟᱧ ᱱᱮᱦᱚᱨᱮᱭᱟ, ᱵᱟᱹᱧ ᱱᱮᱦᱚᱨᱮᱫ ᱠᱚᱣᱟ᱾ ᱛᱚ ᱟᱵᱚ ᱱᱚᱣᱟ ᱥᱟᱨᱟ ᱵᱷᱟᱨᱚᱛ ᱵᱚᱨᱥᱚ ᱨᱮ ᱟᱵᱚ ᱱᱮᱭᱟᱣ ᱠᱷᱟᱹᱯᱟᱹᱨᱤᱭᱟᱹ ᱵᱟᱝ ᱠᱟᱛᱮ ᱟᱵᱚᱭᱤᱡ ᱵᱟᱹᱭᱨᱤ ᱵᱚ ᱯᱟᱱᱛᱮᱭᱟ ᱟᱨ ᱩᱱᱤ ᱥᱟᱞᱟᱜ ᱞᱟᱹᱲᱦᱟᱹᱭᱮᱭᱟ ᱟᱨ ᱩᱱᱤ ᱵᱚ ᱞᱟᱜᱟ ᱜᱤᱰᱤ ᱠᱟᱭᱟ᱾ ᱤᱱᱟᱹ ᱠᱷᱟᱱ ᱫᱚ ᱟᱵᱚᱣᱟᱜ ᱚᱫᱷᱤᱠᱟᱨ ᱦᱤᱡᱩᱜᱼᱟ ᱟᱨ ᱟᱵᱚ ᱥᱟᱱᱛᱤ ᱵᱚ ᱟᱹᱜᱩ ᱫᱟᱲᱮᱭᱟᱜᱼᱟ᱾ ᱱᱚᱣᱟ ᱟᱹᱞᱤᱧᱟᱜ ᱢᱮᱱ ᱟᱨ ᱱᱚᱣᱟ ᱜᱮ ᱟᱹᱞᱤᱧᱟᱜ ᱤᱪᱪᱷᱟᱹ ᱟᱨ ᱚᱱᱟ ᱯᱨᱚᱛᱤ ᱜᱮ ᱟᱹᱞᱤᱧᱟᱜ ᱥᱚᱝᱜᱨᱟᱢ᱾ ᱟᱨ ᱱᱤᱛᱚᱜ ᱡᱮᱛᱮ ᱜᱮ ᱢᱟᱹᱡᱷᱤ ᱢᱟᱯᱟᱧᱡᱤ ᱞᱤᱧ ᱵᱮᱨᱮᱫᱮᱫ ᱠᱚᱣᱟ ᱵᱟ ᱢᱟᱹᱡᱷᱤ ᱢᱟᱯᱟᱧᱡᱤ ᱠᱮᱵᱤᱱᱮᱴ ᱦᱚᱸᱞᱤᱧ ᱵᱮᱱᱟᱣᱮᱫᱼᱟ ᱟᱹᱱᱤᱡ, ᱛᱚ ᱯᱟᱨᱚᱢᱯᱚᱨᱤᱠ ᱢᱟᱹᱡᱷᱤ ᱤᱫᱤ ᱠᱟᱛᱮ ᱡᱟᱦᱟᱸ ᱟᱹᱫ ᱵᱩᱱᱤᱭᱟᱹᱫ ᱠᱷᱚᱱᱟᱜ ᱯᱤᱞᱪᱩ ᱜᱟᱲᱟ ᱚᱢᱚᱲ ᱠᱷᱚᱱ ᱡᱟᱦᱟᱸ ᱢᱟᱹᱡᱷᱤᱭᱟᱜ ᱯᱚᱨᱚᱢᱯᱚᱨᱟ ᱵᱷᱟᱵᱽ ᱨᱮ ᱛᱟᱦᱮᱸ ᱦᱮᱡ ᱟᱠᱟᱱᱟ, ᱯᱤᱲ ᱵᱟᱭ ᱯᱤᱲ ᱛᱟᱦᱮᱸ ᱦᱮᱡ ᱟᱠᱟᱱᱟ ᱟᱹᱱᱤᱡ, ᱠᱮᱵᱚᱞ ᱩᱱᱤ ᱢᱟᱹᱡᱷᱤ ᱜᱮᱞᱤᱧ ᱯᱟᱱᱛᱮᱭᱮ ᱠᱟᱱᱟ᱾ ᱟᱨ ᱱᱟᱣᱟ ᱛᱮ ᱡᱟᱦᱟᱸᱭ ᱢᱟᱹᱡᱷᱤ ᱠᱚ ᱦᱤᱨᱚᱢ ᱟᱠᱟᱣᱫᱮᱭᱟ ᱟᱹᱱᱤᱡ ᱱᱩᱭ ᱢᱟᱹᱡᱷᱤ, ᱟᱨ ᱩᱱᱠᱩ ᱢᱟᱹᱡᱷᱤ ᱫᱚ ᱟᱹᱞᱤᱧ ᱫᱚᱞᱤᱧ ᱯᱚᱨᱤᱛᱭᱟᱜᱮᱫ ᱠᱚᱣᱟ ᱱᱚᱰᱮ ᱫᱚ᱾ ᱟᱨ ᱩᱱᱠᱩ ᱠᱷᱚᱱ ᱫᱚ ᱥᱟᱦᱟᱜ ᱨᱮ ᱛᱟᱦᱮᱱ ᱯᱮᱞᱤᱧ ᱢᱮᱛᱟ ᱯᱮ ᱠᱟᱱᱟ᱾ ᱱᱩᱠᱩ ᱢᱟᱹᱡᱷᱤ ᱫᱚ ᱦᱚᱞᱟ ᱢᱟᱦᱫᱮᱨ ᱟᱵᱚᱣᱟᱜ ᱢᱮᱫ ᱥᱟᱢᱱᱟ ᱨᱮᱠᱚ ᱡᱟᱱᱟᱢ ᱟᱠᱟᱱᱟ ᱟᱹᱱᱤᱡ᱾ ᱡᱟᱦᱟᱸᱭ ᱯᱚᱨᱚᱢᱯᱚᱨᱟ ᱢᱟᱹᱡᱷᱤ, ᱡᱟᱦᱟᱸᱭ ᱟᱹᱫ ᱵᱩᱱᱤᱭᱟᱹᱫ ᱢᱟᱹᱡᱷᱤ, ᱛᱮᱦᱮᱧ ᱦᱚᱸ ᱱᱩᱭ ᱥᱮᱸᱜᱮᱞ ᱢᱟᱹᱡᱷᱤ ᱪᱷᱟᱹᱴᱭᱟᱹᱨ ᱟᱠᱟᱫᱮᱭᱟ ᱩᱱᱤᱜᱮ, ᱠᱤᱱᱛᱩ ᱩᱱᱤ ᱵᱤᱨᱩᱫᱽ ᱨᱮ ᱟᱡ ᱜᱮ ᱛᱤᱸᱜᱩ ᱟᱠᱟᱱᱟ ᱟᱹᱱᱤᱡ᱾ ᱛᱮᱦᱮᱧ ᱵᱚᱱᱚᱵᱟᱥᱤ ᱢᱟᱹᱡᱷᱤ ᱪᱷᱟᱹᱴᱭᱟᱹᱨ ᱠᱮᱫᱮᱭᱟᱭ ᱯᱚᱨᱚᱢᱯᱚᱨᱟ ᱢᱟᱹᱡᱷᱤ, ᱡᱟᱦᱟᱸᱭ ᱠᱤ ᱵᱩᱱᱤᱭᱟᱹᱫ ᱢᱟᱹᱡᱷᱤ, ᱡᱟᱦᱟᱸᱭ ᱠᱤ ᱯᱤᱞᱪᱩ ᱜᱟᱲᱟ ᱨᱤᱱᱤᱡ ᱢᱟᱹᱡᱷᱤ, ᱩᱱᱤ ᱪᱷᱟᱹᱴᱭᱟᱹᱨ ᱞᱮᱫᱮᱭᱟᱭ, ᱢᱮᱱᱠᱷᱟᱱ ᱩᱱᱤᱭᱟᱜ ᱵᱤᱨᱩᱫᱽ ᱨᱮ ᱱᱩᱭ ᱜᱮ ᱛᱤᱸᱜᱩ ᱟᱠᱟᱱᱟ ᱟᱹᱱᱤᱡ᱾ ᱢᱟᱹᱡᱷᱤ ᱢᱟ ᱢᱮᱱᱟᱭ ᱜᱮᱭᱟ ᱟᱹᱱᱤᱡ, ᱛᱟᱦᱮᱸ ᱠᱟᱱᱟ, ᱯᱚᱨᱚᱢᱯᱚᱨᱟ ᱠᱷᱚᱱ ᱢᱮᱱᱟᱭ ᱜᱮᱭᱟ ᱟᱹᱱᱤᱡ᱾ ᱯᱤᱲ ᱵᱟᱭ ᱯᱤᱲ ᱢᱮᱱᱟᱜ ᱟᱹᱜᱩ ᱠᱚᱜᱮᱭᱟ ᱟᱵᱚᱨᱤᱱ ᱢᱟᱹᱡᱷᱤ᱾ ᱛᱚ ᱱᱩᱠᱩ ᱢᱟᱹᱡᱷᱤ ᱪᱮᱛᱟᱱ ᱨᱮ ᱟᱵᱚ ᱯᱩᱬᱤ ᱟᱨ ᱢᱤᱫᱴᱟᱝ ᱢᱟᱹᱡᱷᱤ ᱛᱤᱸᱜᱩ ᱠᱟᱛᱮ ᱱᱩᱠᱤᱱ ᱞᱟᱹᱲᱦᱟᱹᱭ ᱦᱚᱪᱚ ᱠᱤᱱ ᱨᱮᱱᱟᱜ ᱠᱟᱨᱚᱱ ᱫᱚ ᱪᱮᱫ ᱠᱟᱱᱟ ᱟᱹᱱᱤᱡ? ᱟᱹᱞᱤᱧᱟᱜ ᱢᱮᱱ ᱨᱮᱱᱟᱜ ᱡᱚᱛᱷᱟᱨᱛᱷᱚ ᱫᱚ ᱱᱚᱣᱟ ᱠᱟᱱᱟ ᱟᱹᱱᱤᱡ᱾ ᱛᱮᱬᱩ ᱱᱚᱜᱼᱚ ᱱᱚᱣᱟ ᱠᱚ ᱵᱟᱪᱷᱟᱣ ᱨᱮᱱᱟᱜ ᱢᱮᱱᱟᱜᱼᱟ, ᱵᱤᱪᱟᱹᱨ ᱨᱮᱱᱟᱜ ᱢᱮᱱᱟᱜᱼᱟ᱾ ᱛᱚ ᱟᱵᱚ ᱮᱠᱚᱛᱟ ᱨᱮᱱᱟᱜ ᱢᱮᱱᱟᱜᱼᱟ᱾ ᱛᱮᱦᱮᱧ ᱦᱚᱸ ᱟᱨ ᱢᱤᱫᱴᱟᱝ ᱴᱚᱞᱟ ᱨᱮ ᱢᱟᱹᱡᱷᱤ ᱦᱩᱭᱩᱜ ᱠᱟᱱᱟ ᱢᱩᱠᱷᱭᱚ᱾ ᱟᱨ ᱢᱟᱹᱡᱷᱤ ᱵᱮᱜᱚᱨ ᱟᱵᱚᱣᱟᱜ ᱪᱷᱩᱛ ᱪᱷᱟᱹᱴᱭᱟᱹᱨ, ᱵᱤᱦᱟ ᱵᱟᱯᱞᱟ, ᱵᱷᱟᱸᱰᱟᱱ ᱛᱮᱞ ᱢᱟᱦᱟᱱ ᱚᱠᱟ ᱠᱟᱹᱢᱤ ᱦᱚᱸ ᱵᱟᱝ ᱥᱩᱵᱟᱹᱲᱚᱜᱼᱟ᱾ ᱚᱸᱰᱮ ᱠᱳᱱᱳᱥᱤ ᱥᱚᱝᱜᱚᱴᱷᱚᱱ ᱵᱟᱭ ᱠᱟᱹᱢᱤ ᱫᱟᱲᱮᱭᱟᱜᱼᱟ, ᱚᱸᱰᱮ ᱠᱳᱱᱳᱥᱤ ᱱᱮᱛᱟ ᱵᱟᱭ ᱠᱟᱹᱢᱤ ᱫᱟᱲᱮᱭᱟᱜᱼᱟ, ᱚᱸᱰᱮ ᱠᱳᱱᱳᱥᱤ ᱢᱚᱱᱛᱨᱤ ᱵᱟᱭ ᱠᱟᱹᱢᱤ ᱫᱟᱲᱮᱭᱟᱜᱼᱟ, ᱚᱸᱰᱮ ᱠᱳᱱᱳᱥᱤ ᱣᱟᱨᱰ ᱢᱮᱢᱵᱟᱨ ᱵᱟᱭ ᱠᱟᱹᱢᱤ ᱫᱟᱲᱮᱭᱟᱜᱼᱟ, ᱮᱢᱮᱞᱮ, ᱮᱢᱯᱤ ᱪᱤᱞᱤ ᱦᱚᱸ ᱵᱟᱠᱚ ᱠᱟᱹᱢᱤ ᱫᱟᱲᱮᱭᱟᱜᱼᱟ᱾ ᱠᱮᱵᱚᱞ ᱚᱱᱟ ᱠᱟᱹᱢᱤ ᱯᱩᱨᱟᱹᱣᱟᱭ ᱩᱱᱤ ᱦᱚᱲ, ᱩᱱᱤ ᱦᱩᱭᱩᱜ ᱠᱟᱱᱟ ᱯᱚᱨᱚᱢᱯᱚᱨᱟ ᱢᱟᱹᱡᱷᱤ, ᱡᱟᱦᱟᱸᱭ ᱠᱤ ᱯᱤᱞᱪᱩ ᱜᱟᱲᱟ ᱠᱷᱚᱱᱟᱜ ᱟᱡᱟᱜ ᱯᱚᱨᱚᱢᱯᱚᱨᱟ ᱯᱤᱲ ᱵᱟᱭ ᱯᱤᱲ ᱦᱮᱡ ᱟᱹᱜᱩ ᱟᱠᱟᱱ ᱛᱟᱦᱮᱸᱫ᱾ ᱛᱚ ᱩᱱᱤ ᱢᱟᱹᱡᱷᱤ ᱱᱤᱛᱚᱜ ᱯᱟᱱᱛᱮ ᱧᱟᱢᱮ, ᱩᱱᱤ ᱛᱤᱸᱜᱩᱭᱮ ᱫᱚᱨᱠᱟᱨ ᱟᱨ ᱩᱱᱤ ᱢᱟᱹᱡᱷᱤ ᱥᱟᱥᱚᱱ ᱵᱷᱟᱨᱚᱛ ᱮᱢᱟᱭ ᱫᱚᱨᱠᱟᱨᱚᱜ ᱠᱟᱱᱟ᱾ ᱟᱨ ᱮᱸᱰᱮᱱᱟᱜ ᱡᱮ ᱠᱤ ᱟᱵᱚ ᱵᱚ ᱮᱠᱚᱛᱟ ᱫᱟᱲᱮᱭᱟᱜᱼᱟ᱾ ᱛᱮᱦᱮᱧ ᱦᱚᱸ ᱟᱱ ᱵᱤᱵᱷᱤᱱᱱᱚ ᱯᱨᱚᱠᱟᱨ ᱥᱚᱝᱜᱚᱴᱷᱚᱱ ᱟᱹᱛᱩ ᱴᱚᱞᱟ ᱨᱮ ᱵᱚᱞᱚᱱ ᱠᱟᱱᱟ, ᱡᱟᱦᱟᱸ ᱯᱷᱚᱲᱚ ᱨᱮ ᱠᱤ ᱟᱵᱚᱨᱮᱱ ᱦᱚᱲ ᱠᱚ ᱪᱷᱤᱢ ᱪᱷᱟᱹᱛᱩᱨᱚᱜ ᱠᱟᱱᱟ, ᱫᱚᱲᱟ ᱫᱚᱲᱤ ᱵᱷᱟᱵᱽ ᱨᱮᱠᱚ ᱪᱟᱞᱟᱜ ᱠᱟᱱᱟ᱾ ᱛᱮᱬᱩ ᱱᱚᱣᱟ ᱫᱚᱲᱟ ᱫᱚᱲᱤ ᱨᱮᱱᱟᱜ ᱯᱨᱚᱢᱩᱠᱷ ᱠᱟᱨᱚᱱ ᱫᱚ ᱱᱚᱣᱟ ᱠᱟᱱᱟ ᱱᱤᱡ, ᱟᱵᱚ ᱯᱨᱚᱛᱮᱠ ᱢᱩᱦᱩᱨᱛᱚ ᱨᱮᱠᱚ ᱵᱷᱟᱜᱽ ᱵᱷᱟᱜᱽ ᱠᱟᱛᱮ ᱠᱚ ᱫᱚᱦᱚ ᱵᱚᱱᱟ ᱟᱨ ᱱᱮᱭᱟᱣ ᱠᱷᱟᱹᱯᱟᱹᱨᱤᱭᱟᱹ ᱠᱚ ᱡᱚᱲᱟᱣ ᱵᱚᱱᱟ ᱱᱤᱡ᱾ ᱟᱨ ᱡᱟᱦᱟᱸ ᱯᱷᱚᱲᱚ ᱨᱮᱜᱮ ᱟᱵᱚ ᱠᱳᱱᱳᱥᱤ ᱥᱚᱝᱜᱚᱴᱷᱚᱱ ᱵᱟᱵᱚ ᱥᱚᱯᱷᱚᱞ ᱫᱟᱲᱮᱭᱟᱜᱼᱟ, ᱵᱟᱵᱚ ᱦᱟᱥᱚᱞ ᱫᱟᱲᱮᱭᱟᱜᱼᱟ, ᱟᱨ ᱵᱟᱹᱭ ᱵᱟᱹᱭ ᱛᱮ ᱟᱵᱚ ᱠᱚ ᱮᱲᱮ ᱤᱫᱤ ᱵᱚᱱᱟ᱾ ᱡᱟᱦᱟᱸ ᱯᱷᱚᱲᱚ ᱨᱮᱜᱮ ᱱᱤᱛᱚᱜ ᱩᱲᱤᱥᱥᱟ ᱫᱤᱥᱚᱢ ᱨᱮ ᱧᱮᱞᱚᱜ ᱠᱟᱱᱟ ᱱᱤᱡ ᱵᱤᱥᱛᱷᱟᱯᱤᱛ᱾ ᱱᱚᱰᱮ ᱞᱟᱹᱭᱮᱜᱼᱟᱭ ᱥᱚᱨᱠᱟᱨ ᱡᱮ ᱟᱹᱫᱤᱵᱟᱹᱥᱤᱭᱟᱜ ᱦᱟᱥᱟ ᱫᱚ ᱪᱤᱞᱤ ᱦᱚᱸ ᱵᱟᱠᱚ ᱤᱫᱤ ᱫᱟᱲᱮᱭᱟᱜᱼᱟ, ᱛᱟᱦᱚᱞᱮ ᱱᱩᱭᱮ ᱵᱤᱥᱛᱷᱟᱯᱤᱛ ᱠᱟᱱᱟ ᱪᱮᱫᱟᱜ? ᱠᱟᱨᱚᱱ ᱪᱮᱫ ᱠᱟᱱᱟ ᱱᱤᱡ? ᱱᱚᱣᱟ ᱛᱤᱥ ᱵᱚ ᱜᱩᱯᱤᱭᱮᱭᱟ ᱱᱤᱡ? ᱪᱮᱫᱟᱜ ᱮ ᱵᱤᱥᱛᱷᱟᱯᱤᱛ ᱠᱟᱱᱟ? ᱡᱚᱝᱜᱚᱞ ᱡᱚᱢᱤ ᱠᱚ ᱤᱫᱤ ᱠᱮᱜᱼᱟ ᱱᱤᱡ, ᱚᱲᱟᱜ ᱫᱩᱣᱟᱹᱨ ᱠᱚ ᱤᱫᱤᱭᱮᱜᱼᱟ ᱱᱤᱡ, ᱡᱟᱦᱟᱸ ᱨᱮᱜᱮ ᱥᱚᱨᱠᱟᱨ ᱠᱳᱢᱯᱟᱱᱤ ᱮᱢᱟ ᱠᱚ ᱠᱟᱱᱟ ᱱᱤᱡ, ᱩᱱᱠᱩ ᱚᱸᱰᱮ ᱠᱚ ᱥᱚᱨᱵᱷᱮᱭᱮᱜᱼᱟ ᱱᱤᱡ᱾ ᱟᱹᱛᱩ ᱯᱟᱲᱟᱣᱮᱱ, ᱡᱟᱦᱮᱨ ᱜᱟᱲ ᱯᱟᱲᱟᱣᱮᱱ, ᱵᱚᱸᱜᱟ ᱵᱩᱨᱩ ᱛᱷᱟᱱ ᱯᱟᱲᱟᱣᱮᱱ, ᱡᱚᱛᱚ ᱠᱚ ᱢᱟᱞᱚᱴ ᱞᱟᱜᱟᱫ ᱡᱳᱡᱚᱱᱟ ᱨᱮ ᱢᱮᱱᱟᱜ ᱠᱚᱣᱟ᱾ ᱛᱮᱬᱩ ᱱᱚᱜᱼᱚ ᱱᱚᱣᱟ ᱠᱚ ᱛᱩᱨᱚᱱᱛᱚ ᱱᱚᱣᱟ ᱫᱚ ᱡᱩᱫᱤ ᱵᱚᱱᱫ ᱟᱵᱚ, ᱛᱟᱦᱚᱞᱮ ᱫᱚ ᱯᱨᱚᱛᱮᱠ ᱴᱚᱞᱟ ᱯᱨᱚᱛᱤ ᱢᱟᱹᱡᱷᱤ ᱢᱟᱯᱟᱧᱡᱤ ᱮᱵᱷᱮᱱᱚᱜ ᱫᱚᱨᱠᱟᱨ ᱟᱨ ᱵᱮᱨᱮᱫ ᱫᱚᱨᱠᱟᱨ᱾ ᱟᱨ ᱩᱱᱠᱩ ᱢᱟᱹᱡᱷᱤ ᱢᱟᱯᱟᱧᱡᱤ 13-3 ᱠᱚ ᱨᱮᱱᱟᱜ ᱡᱚ ᱵᱮᱵᱚᱥᱛᱷᱟ ᱢᱮᱱᱟᱜᱼᱟ, ᱠᱟᱥᱴᱚᱢᱟᱨᱤ ᱞᱚ ᱵᱟ ᱥᱟᱭᱚᱛᱛᱚ ᱥᱟᱥᱚᱱ ᱵᱮᱵᱚᱥᱛᱷᱟ, ᱯᱷᱤᱯᱛᱷ ᱥᱤᱰᱩᱞ ᱮᱨᱤᱭᱟ ᱨᱮᱱᱟᱜ ᱡᱟᱦᱟᱸ ᱠᱟᱹᱱᱩᱱᱤ, ᱚᱱᱟ ᱞᱟᱹᱜᱩᱭ ᱨᱮᱱᱟᱜ ᱚᱱᱟ ᱵᱮᱵᱚᱥᱛᱷᱟ ᱠᱚᱨᱟᱣ ᱨᱮᱱᱟᱜ ᱢᱮᱱᱟᱜᱼᱟ ᱟᱹᱱᱤᱡ᱾ ᱛᱮᱬᱩ ᱱᱚᱜᱼᱚ ᱱᱚᱣᱟ ᱡᱤᱱᱤᱥ ᱡᱮᱛᱮ ᱯᱚᱨᱡᱚᱱᱛᱚ ᱟᱵᱚ ᱱᱚᱣᱟ ᱠᱟᱹᱱᱩᱱ ᱵᱟᱵᱚ ᱞᱟᱹᱜᱩ ᱟᱠᱟᱫᱼᱟ ᱵᱟ ᱚᱱᱟ ᱠᱟᱹᱱᱩᱱ ᱨᱮᱱᱟᱜ ᱠᱨᱟᱭᱴᱮᱨᱤᱭᱟ ᱵᱟᱵᱚ ᱛᱮᱭᱟᱨ ᱟᱠᱟᱫᱼᱟ ᱟᱹᱱᱤᱡ, ᱥᱮᱛᱮ ᱯᱚᱨᱡᱚᱱᱛᱚ ᱫᱚ ᱟᱵᱚ ᱱᱚᱝᱠᱟ ᱜᱮ ᱦᱤᱴᱟᱹᱝ ᱡᱷᱟᱲᱟᱝ ᱟᱠᱟ ᱜᱮᱵᱚ ᱛᱟᱦᱮᱱᱟ᱾